ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱟᱵᱮᱱ ᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮᱭᱟ ᱢᱤᱫᱴᱟᱝ ᱨᱩᱛᱤ ᱠᱟᱹᱦᱱᱤ᱾ ᱚᱱᱚᱞᱤᱭᱟᱹ ᱢᱟᱹᱱ ᱜᱚᱯᱮᱥᱣᱚᱨ ᱢᱟᱱᱰᱤ ᱜᱚᱢᱠᱮᱭᱟᱜ ᱚᱞ ᱨᱩᱛᱤ ᱠᱟᱹᱦᱱᱤ ᱵᱷᱟᱹᱞᱟᱹᱭ ᱟᱹᱠᱷᱨᱤᱧ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱫᱟᱹᱧ ᱛᱮᱦᱮᱧᱟᱜ ᱨᱩᱛᱤ ᱠᱟᱹᱦᱱᱤ ᱵᱷᱟᱹᱞᱟᱹᱭ ᱟᱹᱠᱷᱨᱤᱧ᱾ ᱜᱤᱨᱤᱰᱤ ᱟᱛᱳ ᱫᱚ ᱟᱹᱰᱤ ᱢᱟᱨᱟᱝ ᱜᱮᱭᱟ᱾ ᱮᱭᱟᱭ ᱜᱚᱴᱟᱝ ᱠᱩᱞᱦᱤ ᱢᱮᱱᱟᱜᱼᱟ᱾ ᱚᱱᱟ ᱟᱛᱳ ᱨᱮᱱ ᱜᱮ ᱞᱮᱫᱮᱢ ᱵᱟᱨ ᱯᱮ ᱫᱷᱟᱣ ᱯᱚᱧᱪᱟᱭᱮᱛ ᱵᱷᱳᱴ ᱨᱮ ᱡᱤᱛᱠᱟᱹᱨ ᱠᱟᱛᱮ ᱥᱚᱦᱮᱫ ᱢᱮᱢᱵᱟᱨ ᱠᱚ ᱵᱮᱱᱟᱣ ᱮ ᱠᱟᱱ ᱛᱟᱦᱮᱸ ᱠᱟᱱᱟ᱾ ᱩᱱᱤ ᱫᱚ ᱠᱤᱥᱟᱹᱬ ᱧᱚᱜ ᱜᱮᱛᱮᱭ ᱴᱟᱠᱟ ᱯᱩᱭᱥᱟᱹ, ᱡᱤᱞ ᱪᱟᱠᱷᱱᱟ, ᱦᱟᱺᱰᱤ ᱯᱟᱹᱣᱨᱟᱹ ᱛᱮ ᱵᱷᱳᱴ ᱠᱤᱨᱤᱧ ᱠᱟᱛᱮ ᱫᱟᱲᱮᱜ ᱠᱟᱱ ᱛᱟᱦᱮᱸ ᱠᱟᱱᱟᱭ᱾ ᱟᱛᱳ ᱨᱮᱱᱟᱜ ᱵᱷᱟᱹᱞᱟᱹᱭ ᱫᱚ ᱵᱟᱝ, ᱟᱡᱟᱜ ᱵᱷᱟᱹᱞᱟᱹᱭ ᱵᱮᱜᱚᱨ ᱪᱮᱫ ᱜᱮ ᱵᱟᱝ ᱮ ᱵᱩᱡᱟ᱾ ᱥᱚᱨᱠᱟᱨᱤ ᱱᱚᱞᱠᱩᱯ ᱟᱭᱟᱜ ᱚᱲᱟᱜ ᱨᱮᱭ ᱵᱟᱹᱭᱥᱟᱹᱣ ᱟᱠᱟᱫᱟᱭ᱾ ᱜᱟᱹᱰᱭᱟᱹ, ᱠᱩᱧ, ᱚᱲᱟᱜ, ᱠᱷᱮᱛ ᱵᱟᱹᱫᱽ ᱨᱮ ᱥᱚᱨᱠᱟᱨᱤ ᱴᱟᱠᱟ ᱛᱮᱭ ᱵᱮᱱᱟᱣ ᱡᱚᱝ ᱠᱟᱱᱟ᱾ ᱱᱚᱣᱟ ᱠᱚ ᱧᱮᱞ ᱠᱟᱛᱮ 5 ᱥᱮᱨᱢᱟ ᱛᱟᱭᱚᱢ ᱥᱤᱵᱩ ᱥᱮᱪᱮᱫ ᱨᱮᱸᱜᱮᱡ ᱜᱤᱫᱽᱨᱟᱹ ᱡᱤᱣᱤ ᱟᱞᱟᱭ ᱠᱟᱛᱮ ᱨᱟᱹᱜᱤᱛᱮ ᱟᱛᱳ ᱦᱚᱲᱟᱜ ᱵᱷᱟᱹᱞᱟᱹᱭ ᱞᱟᱹᱜᱤᱫ ᱵᱷᱳᱴ ᱨᱮ ᱞᱮᱫᱮᱢᱟᱜ ᱵᱤᱨᱩᱫᱽ ᱨᱮ ᱮᱴᱟᱜ ᱫᱚᱞ ᱠᱷᱚᱱ ᱮ ᱛᱤᱸᱜᱩᱭᱮᱱᱟ᱾ ᱞᱮᱫᱮᱢ ᱫᱚᱭ ᱢᱟᱱᱟ ᱞᱮᱫᱮ ᱜᱮᱭᱟ, "ᱟᱞᱚᱢ ᱛᱤᱸᱜᱩᱱᱟ, ᱡᱟᱦᱟᱸᱢ ᱢᱮᱱ ᱚᱱᱟᱜᱤᱧ ᱮᱢᱟᱢᱟ᱾" ᱢᱮᱱᱠᱷᱟᱱ ᱥᱤᱵᱩ ᱞᱚᱵᱽ ᱞᱟᱞᱚᱪ ᱵᱚᱛᱚᱨ ᱫᱮᱭᱟ ᱠᱟᱛᱮ ᱟᱛᱳ ᱵᱷᱟᱹᱞᱟᱹᱭ ᱞᱟᱹᱜᱤᱫ ᱵᱷᱳᱴ ᱨᱮᱭ ᱛᱤᱸᱜᱩᱭᱮᱱᱟ᱾ ᱥᱤᱵᱩᱣᱟᱜ ᱫᱚ ᱴᱟᱠᱟ ᱯᱩᱭᱥᱟᱹ, ᱦᱟᱺᱰᱤ ᱯᱟᱹᱣᱨᱟᱹ ᱛᱮ ᱵᱷᱳᱴ ᱠᱤᱨᱤᱧ ᱞᱮᱠᱟ ᱫᱟᱲᱮ ᱵᱟᱝ ᱛᱟᱦᱮᱸ ᱠᱟᱱ ᱛᱟᱭᱟ᱾ ᱚᱱᱟᱛᱮ ᱩᱱᱤ ᱫᱚ ᱵᱷᱳᱴ ᱨᱮ ᱵᱟᱝ ᱮ ᱫᱟᱲᱮᱜ ᱠᱟᱱ ᱛᱟᱦᱮᱸ ᱠᱟᱱᱟ᱾ ᱩᱱᱤ ᱫᱚᱭ ᱢᱮᱱᱮᱫ ᱛᱟᱦᱮᱸ ᱠᱟᱱᱟ, ᱚᱲᱟᱜ ᱫᱩᱣᱟᱹᱨ, ᱧᱩ ᱫᱟᱜ, ᱜᱟᱹᱰᱭᱟᱹ, ᱠᱩᱧ, ᱰᱟᱹᱰᱤ, ᱰᱟᱦᱟᱨ ᱮᱢᱟᱱ ᱞᱟᱹᱜᱤᱫ ᱵᱷᱳᱴ ᱤᱢᱟᱹᱧ ᱯᱮ᱾ ᱤᱧ ᱟᱵᱚ ᱥᱟᱱᱟᱢ ᱟᱛᱳ ᱦᱚᱲ ᱞᱟᱹᱜᱤᱫ ᱡᱩᱲᱩ ᱚᱨ ᱟᱹᱜᱩ ᱠᱟᱛᱮ ᱵᱷᱟᱹᱞᱟᱹᱭ ᱨᱮᱱᱟᱜ ᱯᱟᱹᱣᱲᱤᱧ ᱞᱟᱦᱟᱭᱟ᱾ ᱢᱮᱱᱠᱷᱟᱱ ᱱᱩᱭ ᱨᱮᱸᱜᱮᱡ ᱦᱚᱲᱟᱜ ᱠᱟᱛᱷᱟ ᱚᱠᱚᱭᱮ ᱟᱸᱡᱚᱢᱟ? ᱴᱟᱠᱟ ᱯᱩᱭᱥᱟᱹ, ᱦᱟᱺᱰᱤ ᱯᱟᱹᱣᱨᱟᱹ, ᱡᱤᱞ ᱪᱟᱠᱷᱱᱟ ᱵᱟᱝ ᱮ ᱮᱢ ᱫᱟᱲᱮᱭᱟᱜᱼᱟ᱾ ᱜᱤᱨᱤᱰᱤ ᱟᱛᱳ ᱦᱚᱲ ᱮᱴᱟᱜ ᱟᱛᱳ ᱥᱮᱱ ᱠᱟᱛᱮ ᱧᱮᱞᱟᱠᱚ ᱚᱲᱟᱜ ᱚᱲᱟᱜ ᱥᱚᱨᱠᱟᱨᱤ ᱠᱷᱚᱱ ᱚᱲᱟᱜ ᱟᱨ ᱟᱛᱳ ᱨᱮᱱ ᱦᱚᱲ ᱞᱟᱹᱜᱤᱫ ᱦᱟᱲᱟᱢ ᱵᱩᱰᱷᱤ, ᱨᱟᱺᱰᱤ ᱯᱮᱱᱥᱮᱱ, ᱯᱩᱠᱷᱨᱤ, ᱠᱩᱧ, ᱰᱟᱹᱰᱤ ᱰᱟᱦᱟᱨ ᱮᱢᱟᱱ ᱠᱚ ᱧᱟᱢ ᱟᱠᱟᱫᱟ᱾ ᱢᱮᱱᱠᱷᱟᱱ ᱟᱞᱮ ᱟᱛᱳ ᱨᱮᱫᱚ ᱢᱤᱫ ᱵᱟᱨ ᱦᱚᱲ ᱚᱲᱟᱜ ᱠᱚ ᱧᱟᱢ ᱟᱠᱟᱫᱟ᱾ ᱢᱟᱱᱮ ᱡᱟᱦᱟᱸᱭ ᱞᱮᱫᱮᱢ ᱨᱮᱱ ᱫᱟᱞᱟᱞ, ᱩᱱᱠᱩ ᱥᱩᱢᱩᱝ ᱜᱮ᱾ ᱚᱱᱠᱟ ᱞᱮᱠᱟᱛᱮ ᱟᱛᱳ ᱦᱚᱲ ᱠᱚ ᱵᱩᱡᱽ ᱛᱤᱭᱳᱜ ᱠᱮᱫᱟ, ᱴᱟᱠᱟ ᱯᱩᱭᱥᱟᱹ ᱦᱟᱺᱰᱤ ᱯᱟᱹᱣᱨᱟᱹ ᱛᱮ ᱵᱷᱳᱴ ᱟᱹᱠᱷᱨᱤᱧ ᱞᱮᱠᱷᱟᱡ ᱵᱟᱝ ᱦᱩᱭᱩᱜᱼᱟ᱾ ᱟᱵᱚ ᱟᱛᱳ ᱨᱮᱱᱟᱜ ᱵᱷᱟᱹᱞᱟᱹᱭ ᱵᱚᱱ ᱟᱹᱠᱷᱨᱤᱧ ᱮᱫᱟ᱾ ᱡᱟᱦᱟᱸᱭ ᱟᱵᱚ ᱟᱛᱳ ᱞᱟᱹᱜᱤᱫ ᱫᱟᱭᱟ ᱫᱩᱞᱟᱹᱲ ᱢᱮᱱᱟᱜ ᱟᱠᱟᱫ ᱛᱟᱭᱟ, ᱚᱱᱠᱟᱱ ᱦᱚᱲ ᱜᱮ ᱵᱷᱳᱴ ᱨᱮ ᱛᱤᱸᱜᱩ ᱠᱟᱛᱮ ᱵᱚᱱ ᱡᱤᱛᱠᱟᱹᱨᱮᱭᱟ᱾ ᱡᱟᱦᱟᱸ ᱞᱮᱠᱟ ᱢᱮᱱ ᱚᱱᱠᱟ ᱜᱮ ᱠᱟᱹᱢᱤ᱾ ᱞᱚᱵᱽ ᱞᱟᱞᱚᱪ ᱫᱮᱭᱟ ᱠᱟᱛᱮ ᱟᱛᱳ ᱵᱷᱟᱹᱞᱟᱹᱭ ᱞᱟᱹᱜᱤᱫ ᱥᱤᱵᱩ ᱵᱷᱳᱴ ᱮᱢ ᱠᱟᱛᱮ ᱟᱹᱰᱤ ᱫᱤᱱ 10 ᱥᱮᱨᱢᱟ ᱛᱟᱭᱚᱢ ᱠᱚ ᱡᱤᱛᱠᱟᱹᱨ ᱠᱮᱫᱮᱭᱟ᱾ ᱥᱤᱵᱩ ᱫᱚ ᱟᱛᱳ ᱵᱷᱟᱹᱞᱟᱹᱭ ᱞᱟᱹᱜᱤᱫ ᱫᱟᱣ ᱮ ᱧᱟᱢ ᱠᱮᱫᱟ᱾ ᱟᱫᱚ ᱯᱚᱧᱪᱟᱭᱮᱛ ᱨᱮᱱᱟᱜ ᱵᱟᱠᱷᱨᱟ ᱡᱩᱲᱩ ᱞᱟᱹᱲᱦᱟᱹᱭ ᱛᱟᱞᱟᱛᱮ ᱦᱟᱲᱟᱢ ᱵᱩᱰᱷᱤ ᱯᱮᱱᱥᱮᱱ, ᱠᱩᱧ, ᱰᱟᱹᱰᱤ, ᱱᱚᱞᱠᱩᱯ, ᱰᱟᱦᱟᱨ ᱟᱨ ᱚᱲᱟᱜ ᱮ ᱚᱨ ᱟᱹᱜᱩ ᱠᱮᱫᱟᱭ᱾ 2 ᱥᱮᱨᱢᱟ ᱛᱮᱜᱮ ᱟᱛᱳ ᱨᱮᱱᱟᱜ ᱟᱢᱫᱟ ᱩᱛᱟᱹᱨ ᱵᱷᱟᱹᱞᱟᱹᱭ ᱠᱟᱹᱢᱤᱭᱮ ᱩᱫᱩᱜ ᱠᱮᱫᱟ᱾ ᱟᱫᱚ ᱟᱛᱳ ᱦᱚᱲ ᱵᱷᱳᱴ ᱨᱮᱱᱟᱜ ᱜᱚᱱᱚᱝ ᱠᱚ ᱩᱭᱦᱟᱹᱨ ᱛᱤᱭᱳᱜ ᱫᱟᱲᱮ ᱟᱠᱟᱫᱟ᱾ ᱚᱱᱠᱟᱜᱮ ᱦᱟᱥᱟ, ᱯᱟᱹᱨᱥᱤ, ᱡᱟᱹᱛᱤ, ᱫᱷᱚᱨᱚᱢ ᱮᱢᱟᱱ ᱞᱟᱹᱜᱤᱫ ᱞᱚᱵᱽ ᱞᱟᱞᱚᱪ ᱫᱮᱭᱟ ᱠᱟᱛᱮ ᱵᱷᱳᱴ ᱮᱢ ᱡᱟᱹᱨᱩᱲᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱨᱩᱛᱤ ᱠᱟᱹᱦᱱᱤ, ᱚᱱᱚᱞᱤᱭᱟᱹ ᱢᱟᱹᱱ ᱜᱚᱯᱮᱥᱣᱚᱨ ᱢᱟᱱᱰᱤ ᱜᱚᱢᱠᱮᱭᱟᱜ ᱚᱞ ᱨᱩᱛᱤ ᱠᱟᱹᱦᱱᱤ ᱵᱷᱟᱹᱞᱟᱹᱭ ᱟᱹᱠᱷᱨᱤᱧ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ᱾ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱸᱰ ᱡᱚᱦᱟᱨ᱾